ᱱᱚᱰᱮ ᱟᱭᱳ ᱦᱚᱸ ᱞᱟᱸᱜᱟ ᱪᱟᱵᱟᱭᱮᱱᱟ ᱛᱟᱺᱜᱤ ᱛᱟᱺᱜᱤ ᱛᱮ, ᱟᱨ ᱡᱟᱶᱟᱭ ᱦᱚᱸ ᱦᱟᱱᱛᱮ ᱠᱟᱹᱢᱤ ᱨᱮ ᱪᱟᱞᱟᱣ ᱠᱟᱱᱟᱭ, ᱵᱟᱭ ᱥᱮᱴᱮᱨ ᱠᱟᱱᱟ᱾ ᱛᱚ ᱫᱟᱫᱟ ᱛᱟᱹᱠᱤᱱᱮ ᱵᱷᱮᱡᱟ ᱟᱠᱟᱫ ᱠᱤᱱᱟ ᱤᱫᱤ ᱞᱟᱹᱜᱤᱫ᱾ ᱩᱱᱠᱩ ᱠᱚ ᱥᱮᱴᱮᱨᱚᱜ ᱠᱟᱱᱟ ᱟᱨ ᱞᱮ ᱪᱟᱞᱟᱜᱼᱟ᱾ ᱱᱚᱜᱼᱚ ᱱᱚᱝᱠᱟ ᱠᱚ ᱦᱮᱡ ᱥᱮᱴᱮᱨ ᱠᱟᱱᱟ ᱟᱨ ᱞᱮ ᱪᱟᱞᱟᱜᱼᱟ ᱚᱸᱰᱮ ᱯᱤᱠᱱᱤᱠ ᱛᱮ᱾ ᱩᱱᱠᱤᱱ ᱵᱟᱹᱵᱩ ᱛᱟᱹᱠᱤᱱ, ᱩᱱᱠᱤᱱ ᱦᱚᱸ ᱨᱟᱹᱥᱠᱟᱹ ᱨᱮᱜᱮ ᱢᱮᱱᱟᱜ ᱠᱤᱱᱟ, ᱟᱭᱳ ᱦᱚᱸ ᱨᱟᱹᱥᱠᱟᱹ ᱨᱮᱜᱮ ᱢᱮᱱᱟᱭᱟ᱾ ᱪᱚᱞᱚ ᱛᱚᱵᱮ᱾ ᱥᱮᱴᱮᱨ ᱮᱱᱟᱞᱮ ᱰᱮᱥᱴᱤᱱᱮᱥᱚᱱ᱾ ᱱᱚᱜᱼᱚᱭ ᱱᱚᱰᱮ ᱦᱩᱭᱩᱜ ᱠᱟᱱᱟ ᱛᱟᱵᱚᱱ ᱵᱤᱨ ᱥᱳᱲᱮ᱾ ᱟᱹᱰᱤ ᱟᱭᱢᱟ ᱦᱚᱲ ᱠᱚ ᱦᱮᱡ ᱟᱠᱟᱱᱟ, ᱟᱞᱮ ᱜᱮᱞᱮ ᱛᱟᱭᱚᱢ ᱟᱠᱟᱱᱟ ᱯᱟᱥᱮ ᱫᱚ᱾ ᱟᱨ ᱜᱮᱢ ᱠᱚ ᱪᱟᱵᱟ ᱤᱫᱤᱭᱮᱱ ᱜᱮᱭᱟ, ᱚᱞᱨᱮᱰᱤ ᱪᱟᱹᱞᱩ ᱟᱠᱟᱱᱟ ᱱᱚᱜᱼᱚᱭ᱾ ᱫᱟᱠᱟ ᱡᱚᱢ ᱠᱚᱠᱚ ᱮᱱᱟᱣᱩᱱᱥ ᱠᱮᱜᱼᱟ, ᱱᱤᱛᱚᱜ ᱫᱚ ᱥᱤᱫᱷᱟᱹ ᱫᱟᱠᱟ ᱡᱚᱢ ᱞᱮ ᱪᱟᱞᱟᱜᱼᱟ᱾ ᱫᱟᱠᱟ ᱵᱚᱱ ᱡᱚᱢᱟ᱾ ᱪᱤᱠᱟᱹᱛᱮ ᱴᱟᱭᱤᱢ ᱟᱹᱰᱤ ᱜᱟᱱ ᱦᱩᱭᱮᱱ ᱛᱟᱵᱚᱱᱟ᱾ ᱤᱧ ᱫᱚ ᱫᱟᱠᱟ ᱨᱮᱸᱜᱮᱡ ᱤᱧ ᱠᱟᱱᱟ, ᱟᱯᱮ ᱫᱚ ᱡᱚᱢᱮᱫ ᱯᱮᱭᱟ ᱥᱮ ᱵᱟᱝᱟ? ᱱᱚᱜᱼᱚ ᱱᱚᱝᱠᱟ ᱟᱭᱴᱮᱢ ᱠᱟᱱᱟ᱾ ᱱᱚᱣᱟ ᱫᱚ ᱥᱟᱢᱵᱚᱨ ᱠᱚ ᱟᱨ ᱫᱟᱹᱞ ᱠᱚ, ᱟᱨ ᱱᱚᱜᱼᱚ ᱱᱚᱣᱟ ᱫᱚ ᱯᱟᱹᱪᱤ ᱫᱚ ᱠᱷᱟᱴᱟ ᱠᱟᱱᱟ, ᱪᱟᱴᱱᱤ ᱠᱟᱱᱟ᱾ ᱟᱹᱰᱤ ᱥᱤᱵᱤᱞ ᱧᱮᱞᱚᱜ ᱠᱟᱱᱟ᱾ ᱞᱮᱠᱟᱜᱮ ᱱᱤᱭᱟᱹ ᱥᱮᱨᱢᱟ ᱦᱚᱸ ᱟᱹᱰᱤ ᱪᱮᱦᱨᱟ ᱨᱟᱹᱥᱠᱟᱹ ᱨᱚᱢᱚᱡᱽ ᱛᱮ ᱵᱤᱨ ᱥᱳᱲᱮ ᱵᱚ ᱥᱟᱹᱛ ᱦᱚᱪᱚ ᱟᱠᱟᱫᱼᱟ᱾ ᱟᱨ ᱢᱤᱫ ᱰᱚᱸᱰᱮᱠ ᱢᱮᱱᱟᱜᱼᱟ ᱮᱱᱮᱡ ᱥᱮᱨᱮᱧ ᱟᱠᱷᱲᱟ᱾ ᱫᱩᱲᱩᱵ ᱠᱟᱛᱮ ᱡᱚᱢ ᱜᱮ ᱵᱷᱟᱹᱜᱤᱭᱟ ᱟᱨ ᱨᱟᱹᱥᱠᱟᱹ ᱵᱩᱡᱷᱟᱹᱜᱼᱟ᱾ ᱟᱨ ᱛᱤᱸᱜᱩ ᱠᱟᱛᱮ ᱡᱚᱢ ᱫᱚ ᱵᱟᱭ ᱵᱮᱥ ᱵᱩᱡᱷᱟᱹᱜᱼᱟ᱾ ᱦᱟᱹᱵᱨᱩᱜ ᱫᱚᱨᱠᱟᱨᱚᱜ ᱠᱟᱱᱟ᱾ ᱴᱷᱤᱠ ᱜᱮᱭᱟ, ᱟᱨ ᱥᱤᱵᱤᱞ ᱜᱮᱠᱚ ᱡᱚᱢᱟ᱾ ᱟᱨ ᱠᱩᱲᱤ ᱦᱚᱯᱚᱱ ᱜᱤᱫᱽᱨᱟᱹ ᱠᱚᱫᱚ ᱡᱚᱛᱚ ᱪᱮᱭᱟᱨ ᱠᱚᱠᱚ ᱧᱟᱢ ᱠᱟᱣᱱᱟ, ᱡᱚᱢ ᱵᱟᱲᱟᱭᱮᱫ ᱚᱱᱟᱨᱮ᱾ ᱪᱮᱫ ᱞᱮᱠᱟ ᱥᱤᱵᱤᱞ ᱜᱮᱭᱟ ᱛᱚ? ᱱᱮᱦᱚᱨ, ᱯᱞᱮᱴ ᱫᱚ ᱛᱟᱵᱚᱱ ᱯᱟᱛᱲᱟ ᱫᱚ ᱢᱤᱫ ᱴᱷᱮᱱ, ᱚᱱᱟ ᱪᱮᱛᱟᱱ ᱚᱱᱟ ᱫᱚᱦᱚ ᱞᱮᱠᱷᱟᱱ ᱟᱹᱰᱤ ᱱᱟᱯᱟᱭᱚᱜᱼᱟ᱾ ᱦᱟᱯᱮ, ᱦᱟᱯᱮ᱾ खा रहे हैं अभी हम लोग। ᱟᱹᱭᱩᱵ ᱱᱟ ᱥᱮ ᱵᱟᱨᱭᱟ ᱛᱷᱟᱹᱨᱤ ᱥᱟᱵ ᱠᱟᱫ ᱫᱚᱭ, ᱟᱨ ᱟᱭᱳ ᱦᱚᱸ ᱧᱟᱢ ᱜᱚᱫ ᱠᱟᱭ ᱫᱟᱠᱟ ᱠᱚ᱾ कैसे बनाया है सब आज आइटम? हाँ, काफी सारा आइटम्स है। वेज में भी है, नॉन वेज में भी है। यहाँ देख सकते हैं आप, पापड़ है, रायता है और मेरा फेवरेट पुलाव है। अच्छा, अच्छा, चलो एंजॉय कीजिए। हाय बेबी। दोनों हाय कर दो, हाय। ᱦᱮᱸ, ᱫᱟᱠᱟ ᱡᱚᱢ ᱦᱚᱸ ᱛᱟᱭᱚᱢ ᱱᱤᱛᱚᱜ ᱫᱚ ᱜᱤᱫᱽᱨᱟᱹ ᱠᱚᱣᱟᱜ ᱠᱷᱮᱞ, ᱥᱮᱬᱟ ᱦᱚᱲ ᱠᱚᱣᱟᱜ ᱦᱚᱸ ᱠᱷᱮᱞ᱾ 6th class ᱛᱮ 12th class. Murmu. ᱧᱩᱛᱩᱢ ᱫᱚ? ᱥᱟᱣᱱᱟ ᱢᱩᱨᱢᱩ᱾ ᱚᱠᱟ ᱠᱷᱚᱱᱮᱢ ᱦᱮᱡ ᱟᱠᱟᱱᱟ? ᱟᱨ ᱫᱟᱢᱚᱱᱜᱟᱲ ᱫᱚ ᱴᱷᱤᱠ ᱜᱮᱭᱟ, ᱪᱮᱫ? ᱟᱨ ᱡᱟᱱᱟᱢ ᱫᱤᱥᱚᱢ ᱫᱚ ᱚᱠᱟᱨᱮ? ᱟᱹᱛᱩ ᱧᱩᱛᱩᱢ? ᱟᱹᱛᱩ ᱧᱩᱛᱩᱢ ᱚᱠᱟᱨᱮ? ᱟᱹᱛᱩ ᱧᱩᱛᱩᱢ? ᱵᱟᱢ ᱵᱟᱰᱟᱭᱟ? ᱟᱨ ᱥᱟᱱᱛᱟᱲᱤᱢ ᱵᱩᱡᱷᱟᱹᱣᱟ? ᱥᱮᱨᱮᱧ ᱢᱮᱥᱮ ᱢᱤᱫᱴᱤᱡ᱾ ᱥᱟᱱᱛᱟᱲ ᱛᱮ ᱢᱤᱫᱴᱤᱡ ᱥᱮᱨᱮᱧ ᱢᱮ, ᱡᱟᱦᱟᱸ ᱜᱮᱢ ᱵᱟᱲᱟᱭᱟ ᱟᱢ, ᱨᱟᱹᱥᱠᱟᱹ ᱵᱩᱡᱷᱟᱹᱜ ᱠᱟᱱᱟ᱾ ᱟᱵᱚᱨᱮᱱ ᱜᱤᱫᱽᱨᱟᱹ ᱠᱚᱦᱚᱸ ᱱᱟᱥᱮ ᱱᱟᱥᱮ ᱥᱟᱱᱛᱟᱲ ᱠᱚ ᱪᱮᱫᱚᱜ ᱠᱟᱱᱟ᱾ ᱥᱟᱱᱛᱟᱲ ᱛᱮ ᱪᱮᱫ ᱮᱢ ᱞᱟᱹᱭ ᱫᱟᱲᱮᱭᱟᱜᱼᱟ? ᱪᱮᱫ ᱦᱚᱪᱚ ᱫᱚᱨᱠᱟᱨ᱾ ᱪᱮᱫ ᱪᱮᱢ ᱞᱟᱹᱭ ᱵᱟᱲᱟᱭᱟ? ᱥᱟᱱᱛᱟᱲ ᱛᱮ ᱪᱮᱫ ᱮᱢ ᱞᱟᱹᱭ? ᱥᱟᱹᱜᱟᱹᱭ ᱠᱚ, ᱡᱟᱦᱟᱱᱟᱜ ᱜᱮ᱾ ᱥᱟᱱᱛᱟᱲ ᱛᱮ᱾ ᱱᱤᱛᱚᱜ ᱫᱚ ᱟᱨ ᱚᱠᱚᱭ ᱠᱚ ᱦᱤᱡᱩᱜ ᱠᱟᱱ ᱞᱚᱜᱚᱱ ᱩᱥᱟᱹᱨᱟ ᱦᱤᱡᱩᱜ ᱢᱟ᱾ ᱵᱮᱱᱰ ᱦᱩᱭᱩᱜ ᱠᱟᱱᱟ᱾ ᱚᱠᱟ ᱫᱮᱥ ᱨᱮ ᱵᱚᱱᱫ ᱦᱩᱭᱱᱟ? ᱵᱟᱣᱩᱱᱰᱟᱨᱤ ᱥᱟᱭᱤᱰ ᱥᱟᱭᱤᱰ ᱨᱮ ᱢᱮᱱᱟᱜ ᱵᱚᱱᱟ, ᱡᱚᱛᱚ ᱥᱩᱨ ᱛᱮ ᱦᱮᱡ ᱠᱟᱛᱮ ᱠᱷᱮᱞᱳᱰᱤᱭᱟᱹ ᱠᱚ ᱮᱱᱠᱟᱨᱮᱡᱽ ᱞᱟᱹᱜᱤᱫ ᱪᱮᱥᱴᱟᱭ ᱢᱟ᱾ ᱩᱱᱟᱹᱜ ᱥᱟᱺᱜᱤᱧ ᱨᱮ ᱟᱹᱪᱩᱨᱚᱜ ᱢᱟ, ᱟᱹᱪᱩᱨᱚᱜ ᱢᱟ᱾ ᱟᱵᱚᱨᱮᱱ ᱱᱚᱣᱟ ᱠᱷᱮᱞ ᱨᱮ ᱦᱩᱭᱩᱜ ᱠᱟᱱ ᱡᱚᱛᱚ ᱡᱤᱱᱤᱥ ᱟᱵᱚ ᱮᱱᱡᱚᱭ ᱫᱟᱲᱮᱭᱟᱜ ᱢᱟ᱾ ᱥᱩᱨ ᱛᱮ ᱦᱮᱡ ᱠᱟᱛᱮ ᱮᱱᱠᱟᱨᱮᱡᱽ ᱠᱚ ᱢᱟ᱾ ᱟᱨ ᱚᱱᱟ ᱨᱮ ᱢᱚᱡᱟ ᱩᱴᱷᱟᱹᱣ᱾ ᱫᱩᱲᱩᱵ ᱠᱟᱛᱮ ᱛᱟᱲᱟᱢ ᱢᱟ᱾ ᱯᱨᱟᱭᱤᱡᱽ ᱧᱟᱢᱚᱜᱼᱟ, ᱵᱟᱝᱠᱷᱟᱱ ᱵᱟᱭ ᱧᱟᱢᱚᱜᱼᱟ ᱱᱚᱝᱠᱟ ᱛᱟᱲᱟᱢ ᱫᱚ᱾ ᱞᱚᱥᱚᱫ ᱞᱚᱥᱚᱫ ᱢᱮᱫᱦᱟ ᱟᱛᱮ ᱫᱚ᱾ ᱦᱟᱯᱮ, ᱱᱤᱛ ᱨᱮᱫᱚ ᱵᱟᱝᱟ᱾ ᱱᱤᱛ ᱨᱮᱫᱚ ᱵᱟᱝᱟ᱾ ᱞᱟᱛᱟᱨ ᱫᱚ᱾ ᱱᱤᱛᱚᱜ ᱫᱚ ᱟᱨ ᱢᱤᱫᱴᱟᱝ ᱠᱷᱮᱞ ᱵᱚᱱ ᱧᱮᱞ ᱫᱟᱲᱮᱭᱟᱜᱼᱟ᱾ ᱱᱚᱣᱟ ᱵᱟᱵᱮᱨ ᱫᱚ ᱱᱟᱦᱟᱜ ᱵᱟᱹᱭ ᱵᱟᱹᱭ ᱛᱮ ᱯᱷᱟᱨᱟᱠ ᱤᱫᱤᱜᱼᱟ᱾ ᱱᱮ ᱵᱟᱹᱵᱩ ᱟᱭᱳ ᱜᱤᱫᱽᱨᱟᱹ ᱞᱮᱣᱰᱟ ᱨᱩᱣᱟᱹᱲ ᱯᱚᱨᱮ ᱚᱱᱟ ᱫᱚ ᱵᱟᱹᱭ ᱵᱟᱹᱭ ᱛᱮ ᱯᱷᱟᱨᱟᱠ ᱤᱫᱤᱜᱼᱟ᱾ ᱟᱫᱚ ᱱᱚᱜᱼᱚ ᱱᱚᱝᱠᱟ ᱠᱮᱪ ᱠᱮᱪ ᱠᱷᱮᱞ ᱦᱩᱭᱩᱜ ᱠᱟᱱᱟ᱾ ᱟᱹᱰᱤ ᱨᱟᱹᱥᱠᱟᱹ᱾ ᱱᱟᱥᱮᱱᱟᱜ ᱯᱟᱹᱪᱷᱞᱟᱹ ᱧᱚᱜᱚᱜ ᱱᱤᱛᱚᱜ ᱫᱚ ᱵᱟᱵᱮᱨ ᱫᱚ᱾ ᱵᱮᱞᱩᱱ᱾ ᱱᱟᱥᱮᱱᱟᱜ ᱟᱨ ᱠᱟᱹᱴᱤᱡ᱾ ᱵᱟᱵᱮᱨ ᱡᱟᱦᱟᱸᱭ ᱥᱟᱵ ᱟᱠᱟᱫ, ᱵᱟᱵᱮᱨ ᱡᱟᱦᱟᱸᱭ ᱥᱟᱵ ᱟᱠᱟᱫ, ᱱᱟᱥᱮᱱᱟᱜ ᱯᱟᱹᱪᱷᱞᱟᱹ ᱧᱚᱜᱚᱜ ᱢᱮ ᱟᱨ ᱠᱟᱹᱴᱤᱡ᱾ ᱦᱮᱸ, ᱫᱚᱦᱲᱟ᱾ ᱱᱮ ᱵᱟᱹᱵᱩ, ᱵᱟᱹᱵᱩ ᱥᱟᱵᱮ ᱢᱮ᱾ ᱱᱚᱣᱟ ᱠᱚ ᱪᱟᱵᱟ ᱵᱟᱲᱟ ᱠᱟᱛᱮ ᱥᱮᱞᱯᱷᱤ ᱦᱟᱛᱟᱣ ᱦᱩᱭᱱᱟ, ᱯᱷᱳᱴᱳ ᱠᱚ ᱥᱩᱴ ᱦᱩᱭ ᱵᱟᱲᱟᱭᱮᱱᱟ ᱟᱨ ᱡᱚᱴᱟᱣ ᱠᱚ ᱥᱟᱶ᱾ ᱱᱤᱛᱚᱜ ᱫᱚ ᱡᱚᱛᱚ ᱦᱚᱲ ᱠᱚᱢᱤᱴᱤ ᱢᱮᱢᱵᱟᱨ ᱠᱚ ᱯᱮᱨᱮᱱᱴᱥ ᱠᱚ ᱵᱟᱰᱟᱭ ᱦᱚᱪᱚᱭᱮᱫ ᱠᱚᱣᱟ ᱡᱚᱛᱚ ᱚᱨᱜᱟᱱᱟᱭᱡᱤᱝ ᱠᱟᱛᱮ᱾ ᱟᱨ ᱮᱢᱟ ᱠᱚ ᱠᱟᱱᱟ ᱠᱚ, ᱟᱹᱰᱤ ᱥᱟᱨᱦᱟᱣᱮᱫ ᱠᱚᱣᱟ ᱠᱚ᱾ ᱟᱫᱷᱟ ᱜᱮ ᱛᱟᱦᱮᱱᱟ, ᱚᱱᱟ ᱨᱟᱹᱥᱠᱟᱹ ᱨᱚᱢᱚᱡᱽ ᱯᱩᱨᱟᱹᱣ ᱞᱟᱹᱜᱤᱫ ᱛᱮ᱾ ᱱᱚᱣᱟ ᱯᱚᱨᱮ ᱫᱚ ᱟᱵᱚᱣᱟᱜ ᱨᱟᱹᱥᱠᱟᱹ ᱨᱚᱢᱚᱡᱽ ᱮᱱᱮᱡ ᱟᱠᱷᱲᱟ ᱦᱩᱭᱩᱜᱼᱟ᱾ ᱮᱱᱮᱡ ᱟᱠᱷᱲᱟ ᱢᱮᱱᱟᱜᱼᱟ᱾ ᱱᱤᱱᱟᱹᱜ ᱞᱟᱹᱭ ᱠᱟᱛᱮ ᱜᱮ ᱛᱮᱦᱮᱧᱟᱜ ᱱᱚᱣᱟ ᱵᱤᱨ ᱥᱳᱲᱮ ᱯᱨᱳᱜᱨᱟᱢ ᱫᱚ ᱱᱚᱰᱮ ᱜᱮᱞᱤᱧ ᱟᱫᱚ ᱵᱮᱲᱟ ᱠᱚ ᱩᱱᱩᱢ ᱤᱫᱤᱭᱮᱱᱟ᱾ ᱱᱤᱛᱚᱜ ᱫᱚ ᱮᱱᱮᱡ ᱜᱮ᱾ ᱱᱚᱣᱟ ᱨᱟᱹᱥᱠᱟᱹ ᱨᱚᱢᱚᱡᱽ ᱮᱱᱮᱡ ᱟᱠᱷᱲᱟ ᱯᱚᱨᱮ ᱟᱯᱟᱱ ᱟᱹᱯᱤᱱ ᱚᱲᱟᱜ ᱵᱚᱱ ᱩᱴᱷᱟᱹᱣ ᱡᱚᱝᱟ᱾ ᱦᱮᱸ, ᱱᱚᱣᱟ ᱨᱟᱹᱥᱠᱟᱹ ᱨᱚᱢᱚᱡᱽ ᱮᱱᱮᱡ ᱟᱠᱷᱲᱟ ᱯᱚᱨᱮ ᱡᱚᱛᱚ ᱦᱚᱲ ᱱᱟᱯᱟᱭ ᱛᱮᱜᱮ ᱚᱲᱟᱜ ᱵᱚᱱ ᱪᱟᱞᱟᱜᱼᱟ᱾ ᱱᱚᱣᱟ ᱨᱟᱹᱥᱠᱟᱹ ᱨᱚᱢᱚᱡᱽ ᱮᱱᱮᱡ ᱟᱠᱷᱲᱟ ᱞᱟᱹᱜᱤᱫ ᱛᱮ ᱡᱟᱦᱟᱸ ᱥᱟᱣᱩᱱᱰ ᱥᱤᱥᱴᱮᱢ ᱟᱨ ᱵᱟᱝ ᱡᱟᱦᱟᱸ ᱥᱮᱨᱮᱧ ᱠᱚ ᱮᱨᱮᱧᱡᱽ ᱠᱟᱜᱼᱟ ᱠᱤᱱ ᱵᱨᱤᱱᱫᱟ ᱜᱚᱢᱠᱮ ᱛᱟᱹᱠᱤᱱ ᱞᱤᱧ ᱱᱮᱦᱚᱨ ᱠᱤᱱᱟ, ᱚᱱᱟ ᱥᱟᱣᱩᱱᱰ ᱥᱤᱥᱴᱮᱢ ᱪᱟᱹᱞᱩ ᱠᱟᱛᱮ ᱟᱵᱚᱣᱟᱜ ᱱᱚᱣᱟ ᱨᱟᱹᱥᱠᱟᱹ ᱨᱚᱢᱚᱡᱽ ᱮᱱᱮᱡ ᱟᱠᱷᱲᱟ ᱠᱤᱱ ᱢᱟᱲᱟᱝ ᱤᱫᱤᱭᱟ᱾ ᱢᱟ ᱛᱚᱵᱮ ᱱᱤᱱᱟᱹᱝ ᱞᱟᱹᱭ ᱠᱟᱛᱮ ᱜᱮᱞᱤᱧ ᱛᱟᱦᱮᱱ ᱠᱟᱱᱟ᱾ ᱥᱟᱱᱟᱢ ᱠᱚᱜᱮ ᱡᱚᱦᱟᱨ᱾ ᱠᱚᱫᱚᱨ ᱧᱚᱜ ᱵᱤᱱ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱟᱹᱰᱤ ᱨᱟᱹᱥᱠᱟᱹ᱾